ᱪᱚᱨᱚᱱ ᱢᱟᱹᱡᱷᱤ᱾ ᱫᱷᱚᱱᱭᱚᱵᱟᱫ᱾ ଅଧିଷ୍ଠାତା ମହୋଦୟ, ଆଜି ଯେଉଁ ମୁଲତବୀ ପ୍ରସ୍ତାବ ଆସିଛି, ଆଦିବାସୀମାନଙ୍କର ଜମିକୁ ହସ୍ତାନ୍ତର କରିବା ପ୍ରତ୍ୟାହାର ନ କଲେ ଆଦିବାସୀମାନେ ହେବେ ସର୍ବହରା। ଏଇ ଯେଉଁ schedule area, transfer of immovable property 1956, ᱡᱟᱦᱟᱸ ᱨᱩᱞ ᱢᱮᱱᱟᱜᱼᱟ, ᱛᱟᱦᱮᱸ ᱠᱟᱱᱟ, ᱨᱮᱜᱩᱞᱮᱥᱚᱱ 2 ᱥᱚᱝᱥᱳᱫᱷᱚᱱ ᱠᱟᱛᱮ ᱳᱰᱤᱥᱟ ᱠᱮᱵᱤᱱᱮᱴ ᱛᱮᱦᱮᱧ ᱚᱱᱟ ᱢᱚᱧᱡᱩᱨᱤ ᱮᱢ ᱟᱠᱟᱫᱼᱟᱭ᱾ ᱢᱚᱧᱡᱩᱨᱤ ᱮᱢ ᱟᱠᱟᱫᱼᱟᱭ, ᱚᱱᱟ ᱫᱚ ᱟᱞᱮ ᱞᱮ ᱵᱤᱨᱳᱫᱷᱮᱜᱼᱟ᱾ ᱪᱮᱠᱟᱛᱮ ᱟᱹᱫᱤᱵᱟᱹᱥᱤᱭᱟᱜ ᱡᱟᱦᱟᱸ ᱜᱮ 2-3 ᱠᱮᱫᱟᱨ ᱦᱟᱥᱟ ᱢᱮᱱᱟᱜᱼᱟ, ᱛᱮᱦᱮᱧ ᱡᱩᱫᱤ ᱱᱚᱣᱟ ᱢᱚᱧᱡᱩᱨ ᱠᱟᱛᱮ ᱱᱚᱣᱟ ᱯᱟᱥᱚᱜᱼᱟ, ᱮᱱᱠᱷᱟᱱ ᱡᱚᱛᱚ ᱟᱹᱫᱤᱵᱟᱹᱥᱤ ᱨᱮᱸᱜᱮᱡᱚᱜᱼᱟ ᱠᱚ, ᱠᱟᱸᱜᱟᱞᱚᱜᱼᱟ ᱠᱚ, ᱩᱱᱠᱩᱣᱟᱜ ᱪᱮᱫ ᱦᱚᱸ ᱦᱟᱥᱟ ᱵᱟᱝ ᱛᱟᱦᱮᱱᱟ᱾ ᱚᱱᱟ ᱞᱟᱹᱜᱤᱫ ᱛᱮᱦᱮᱧ ᱟᱹᱫᱤᱵᱟᱹᱥᱤ ᱠᱚᱣᱟᱜ ᱛᱮᱦᱮᱧ ᱵᱷᱟᱥᱟ, ᱚᱞ ᱪᱤᱠᱤ ᱥᱠᱨᱤᱯᱴ ᱛᱮ ᱡᱟᱦᱟᱸᱭ ᱨᱚᱜᱷᱩᱱᱟᱛᱷ ᱢᱩᱨᱢᱩ ᱛᱮᱦᱮᱧ ᱵᱷᱟᱥᱟ 8 ᱥᱤᱰᱩᱞ ᱟᱵᱚ ᱥᱮᱱᱴᱨᱟᱞ ᱨᱮ ᱢᱟᱱᱱᱚᱛᱟᱭ ᱧᱟᱢ ᱟᱠᱟᱫᱼᱟ᱾ ᱥᱮᱱᱴᱨᱟᱞ ᱨᱮ 8 ᱥᱤᱰᱩᱞ ରେ ତାଙ୍କୁ ମାନ୍ୟତା ମିଳିଛି, ସେଇଥିପାଇଁ। ହଁ, ହଁ, ᱚᱱᱟ ᱞᱟᱹᱜᱤᱫ ᱛᱮ ᱛᱮᱦᱮᱧ ᱡᱟᱦᱟᱸ ᱠᱮᱵᱤᱱᱮᱴ ᱨᱮ ᱯᱟᱥ ᱟᱠᱟᱱᱟ, ᱚᱱᱟ ᱟᱞᱮ ᱫᱚᱞᱮ ᱵᱤᱨᱳᱫᱷᱮᱜᱼᱟ, ᱵᱤᱨᱳᱫᱷᱮᱜᱼᱟ ᱞᱮ᱾ ᱵᱚᱭᱦᱟ, ᱛᱮᱦᱮᱧ ᱩᱯᱚᱫᱮᱥᱴᱟ ᱢᱚᱦᱳᱫᱚᱭ, ᱟᱹᱵᱤᱱ ᱴᱷᱮᱱ ᱱᱚᱣᱟ ᱜᱮ ᱟᱨᱫᱟᱥ, ᱛᱮᱦᱮᱧ ᱡᱟᱦᱟᱸ ᱜᱮ ᱟᱹᱫᱤᱵᱟᱹᱥᱤᱭᱟᱜ ᱱᱚᱰᱮ ᱡᱟᱭᱜᱟ ᱢᱮᱱᱟᱜᱼᱟ, ᱢᱟᱲᱟᱝ ᱦᱚᱸ ᱚᱱᱟ ᱛᱟᱦᱮᱸ ᱠᱟᱱᱟ ᱡᱮ ᱱᱚᱣᱟ ᱫᱚ ᱟᱹᱫᱤᱵᱟᱹᱥᱤ ᱜᱮ ᱠᱤᱨᱤᱧ ᱫᱟᱲᱮᱭᱟᱜᱼᱟᱭ, ᱢᱮᱱᱠᱷᱟᱱ ᱱᱤᱛᱚᱜ ᱚᱱᱟ ᱵᱚᱫᱚᱞ ᱠᱟᱛᱮ ᱟᱹᱫᱤᱵᱟᱹᱥᱤᱭᱟᱜ ᱦᱟᱥᱟ ᱚᱬᱚ ᱟᱹᱫᱤᱵᱟᱹᱥᱤ ᱠᱚ ᱤᱫᱤ ᱫᱟᱲᱮᱭᱟᱜᱼᱟ᱾ ᱱᱚᱣᱟ ᱡᱚ ᱪᱚᱧᱪᱚᱠᱚᱛᱟ ᱠᱟᱛᱮ ᱛᱮᱦᱮᱧ ᱯᱟᱥ ᱮᱱᱟ, ᱱᱚᱣᱟ ᱫᱚ ᱠᱷᱩᱵ ᱞᱮ ᱵᱤᱨᱳᱫᱷᱮᱜᱼᱟ᱾ ᱟᱨ ᱡᱩᱫᱤ ᱱᱚᱣᱟ ᱵᱟᱝ ᱤᱭᱟᱹ ᱦᱩᱭᱩᱜᱼᱟ, ᱯᱨᱚᱛᱭᱟᱦᱟᱨ ᱦᱩᱭᱩᱜᱼᱟ, ᱮᱱᱠᱷᱟᱱ ᱟᱹᱛᱩ ᱟᱹᱛᱩ ᱨᱮ, ᱟᱹᱛᱩ ᱟᱹᱛᱩ ᱨᱮ ᱯᱩᱨᱟᱹ ᱟᱱᱫᱳᱞᱚᱱ ᱦᱩᱭᱩᱜᱼᱟ᱾ ᱱᱚᱣᱟ ᱞᱟᱹᱜᱤᱫ ᱯᱩᱨᱟᱹ ᱟᱱᱫᱳᱞᱚᱱ ᱦᱩᱭᱩᱜᱼᱟ᱾ ᱚᱱᱟ ᱞᱟᱹᱜᱤᱫ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱢᱤᱫᱴᱟᱝ ᱠᱟᱛᱷᱟ ᱠᱤᱱ ᱢᱮᱱ ᱞᱮᱫᱟ, ᱢᱤᱫᱴᱟᱝ ᱠᱳᱴᱮᱥᱚᱱ ᱠᱤᱱ ᱢᱮᱱ ᱞᱮᱫᱟ, ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱨᱚ ᱥᱨᱚᱥᱴᱟ ᱥᱮ ᱡᱚᱱᱢᱚᱫᱟᱛᱟ᱾ ᱡᱟᱱᱟᱢ ᱟᱭᱳ ᱫᱚᱭ ᱱᱤᱫᱷᱟᱹᱱ ᱨᱮᱦᱚᱸ, ᱡᱟᱱᱟᱢ ᱟᱭᱳ ᱫᱚᱭ ᱱᱤᱫᱷᱟᱹᱱ ᱨᱮᱦᱚᱸ ᱩᱱᱤᱜᱮ ᱦᱟᱨᱟᱭ, ଜାନାମ ରୋଡ଼ ଦ ନାଚାର ରେହଁ, ଓନା ତେଗେ ହାରା। ମୁଁ ଏଇଟାକୁ ମୁଁ ଆପଣଙ୍କୁ ବୁଝାଇ ଦଉଛି। ଆମର ମା ଗରିବ ହେଲେ ବି ସିଏ ହିଁ ଆମକୁ ଉଠେଇବ। ଆମର ଯୋଉ ଭାଷା ଯଦି ଆଜି ଅନଡେଭଲପ ଅଛି, ସେଇ ଭାଷା ହିଁ ଆମକୁ ଆଗକୁ ନେଇପାରିବ। ତେଣୁ ତାଙ୍କର ଏଇଠି ଉଦ୍ରୋଧ କରିବା କଥା। ଏଇଥିପାଇଁ ମୁଁ କହୁଛି, ଭାଷାର ମାନ୍ୟତା ଯେହେତୁ ମିଳିଛି, ଏଠି ଆପଣମାନେ ବୁଝିପାରୁନଥିବେ, ମୁଁ ଜାଣୁଛି, କିନ୍ତୁ ଏଠି ଯେହେତୁ ଏଇଟ୍ ସିଡ୍ୟୁଲକୁ ମାନ୍ୟତା ମିଳିଛି, ଇଣ୍ଟରପ୍ରିଟର ଏଠି ରଖିବା ଉଚିତ, ଜଣକୁ ନିଯୁକ୍ତି ଦେବା ଦରକାର, ମୁଁ ଆପଣଙ୍କୁ ଅନୁରୋଧ କରୁଛି। ତ ଆଜି ଯୋଉ ମୂଳ ଆଦିବାସୀମାନଙ୍କର ଜମିକୁ ଯୋଉ ପ୍ରତ୍ୟାହାର ନ କଲେ ଆଦିବାସୀମାନେ ହେବେ ସର୍ବହରା, ଏଟା ବାସ୍ତବିକ ସତ୍ୟ କଥା। ᱚᱱᱟ ᱞᱟᱹᱜᱤᱫ ᱛᱮ ᱛᱮᱦᱮᱧ ᱥᱟᱱᱟᱢ ᱠᱚ ᱡᱟᱦᱟᱸ ᱜᱮ ᱳᱰᱤᱥᱟ ᱨᱮ 62 ᱯᱨᱚᱠᱟᱨ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱡᱟᱭᱜᱟ ᱛᱮᱦᱮᱧ ᱠᱤᱥᱟᱹᱬ ᱦᱚᱲ, ᱠᱚᱨᱯᱳᱨᱮᱴᱚᱨ ᱟᱨ ᱡᱟᱦᱟᱸ ᱫᱚᱞᱟᱞ, ᱱᱩᱠᱩ ᱡᱚᱛᱚ ᱦᱟᱥᱟ ᱠᱚ ᱨᱮᱡ ᱠᱟᱛᱮ ᱡᱚᱛᱚ ᱠᱚ ᱤᱫᱤᱭᱟ ᱠᱚᱢ ᱫᱚᱨ ᱛᱮ, ᱟᱨ ᱱᱩᱠᱩ ᱵᱷᱚᱵᱤᱥᱥᱚᱛ ᱨᱮᱫᱚ ᱟᱠᱚᱣᱟᱜ ᱡᱤᱵᱚᱱ ᱯᱩᱨᱟᱹ ᱚᱱᱫᱷᱚᱠᱟᱨ ᱦᱩᱭᱩᱜᱼᱟ, ᱯᱩᱨᱟᱹ ᱚᱱᱫᱷᱚᱠᱟᱨ ᱦᱩᱭᱩᱜᱼᱟ᱾ ᱚᱱᱟ ᱞᱟᱹᱜᱤᱫ ᱛᱮ ᱛᱮᱦᱮᱧ ᱱᱚᱰᱮ ᱟᱨᱫᱟᱥᱮᱜᱼᱟ ᱡᱮ ᱵᱷᱟᱨᱚᱛᱤᱭᱚ ᱡᱚᱱᱚᱛᱟ ᱯᱟᱨᱴᱤ ᱯᱩᱨᱟᱹ ᱵᱤᱨᱳᱫᱷᱮᱜᱼᱟ, ᱟᱨ ᱱᱚᱣᱟ ᱵᱤᱨᱳᱫᱷ ᱠᱟᱛᱮ ᱱᱚᱣᱟ ᱤᱢᱤᱰᱤᱭᱮᱴ ᱯᱨᱚᱛᱭᱟᱦᱟᱨ ᱦᱩᱭᱩᱜ ᱢᱟ᱾ ᱱᱚᱣᱟ ᱡᱟᱦᱟᱸ ᱠᱚ ᱞᱟᱹᱜᱩ ᱟᱠᱟᱫ ᱠᱮᱵᱤᱱᱮᱴ, ᱛᱮᱦᱮᱧ ᱵᱚᱛᱚᱨ ᱛᱮ ᱡᱮᱛᱮᱵᱮᱲᱮ ᱡᱟᱸᱜᱟ ᱨᱮᱱᱟᱝ ᱯᱟᱹᱥᱤ ᱦᱚᱴᱚᱜ ᱛᱮ ᱥᱮᱴᱮᱨ ᱮᱱᱟ, ᱩᱱ ᱡᱚᱦᱚᱜ ᱫᱚ ᱱᱚᱣᱟ ᱯᱩᱱᱚᱨ ᱵᱤᱪᱟᱨ ᱞᱟᱹᱜᱤᱫ ᱩᱯᱚᱫᱮᱥᱴᱟ ᱠᱚᱢᱤᱴᱤ ᱴᱷᱮᱱ ᱠᱚ ᱵᱷᱮᱡᱟ ᱟᱠᱟᱫᱼᱟ᱾ ᱱᱚᱣᱟ ᱫᱚ ᱟᱹᱰᱤ, ᱢᱟᱱᱮ, ᱠᱷᱟᱨᱟᱯ ᱡᱤᱱᱤᱥ ᱠᱟᱱᱟ᱾ ᱛᱟᱨ ᱛᱮᱦᱮᱧ ᱫᱚ ᱵᱷᱳᱴ ᱞᱟᱹᱜᱤᱫ ᱛᱮ ᱛᱮᱦᱮᱧ ᱱᱚᱣᱟ ᱯᱨᱚᱵᱷᱟᱵᱽ ᱧᱩᱨᱩᱜᱼᱟ ᱢᱮᱱᱛᱮ ᱟᱨ ᱫᱚᱦᱲᱟ ᱵᱤᱪᱟᱨ ᱞᱟᱹᱜᱤᱫ ᱛᱮᱠᱚ ᱵᱷᱮᱡᱟ ᱟᱠᱟᱫ ᱛᱮᱦᱮᱧ ᱠᱚᱢᱤᱴᱤ ᱴᱷᱮᱱ᱾ ᱚᱱᱟ ᱞᱟᱹᱜᱤᱫ ᱤᱢᱤᱰᱤᱭᱮᱴ ᱱᱚᱣᱟ ᱡᱟᱦᱟᱸ ମାନ୍ୟବର ସଦସ୍ୟ ନବ ପ୍ରସ୍ତାବ, ᱱᱚᱣᱟ ᱯᱨᱚᱛᱭᱟᱦᱟᱨ ᱞᱟᱹᱜᱤᱫ ᱱᱚᱰᱮ ᱫᱟᱹᱵᱤᱧ ᱫᱚᱦᱚ ᱠᱮᱫᱼᱟ᱾